ᱡᱚᱛᱚ ᱠᱩᱲᱤ ᱜᱮᱠᱚ ᱢᱚᱡᱽ ᱜᱮᱭᱟ, ᱦᱟᱭ ᱨᱮ, ᱢᱤᱥᱨᱟ ᱵᱟᱥᱠᱮ ᱫᱚᱠᱚ ᱥᱚᱨᱚᱥ ᱜᱮᱭᱟ᱾ ᱟᱢ ᱠᱚᱲᱟ ᱢᱟᱥᱮᱢ ᱞᱟᱸᱫᱟᱣᱟᱫᱤᱧ, ᱟᱢ ᱠᱚᱲᱟ ᱜᱤᱧ ᱯᱟᱸᱡᱟ ᱢᱮᱭᱟ᱾ ᱵᱟᱢ ᱫᱚᱦᱚᱭᱤᱧ ᱠᱷᱟᱱ, ᱵᱟᱢ ᱨᱮᱵᱮᱱᱚᱜ ᱠᱷᱟᱱ, ᱟᱢ ᱧᱩᱛᱩᱢ ᱨᱮᱜᱮ ᱡᱤᱣᱤᱧ ᱟᱞᱟᱭ, ᱟᱢ ᱧᱩᱛᱩᱢ ᱨᱮᱜᱮ ᱡᱤᱣᱤᱧ ᱟᱞᱟᱭ᱾ ᱦᱮᱞᱳ ᱜᱟᱛᱮ ᱠᱚ, ᱟᱨ ᱱᱚᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱚᱵᱮ ᱱᱚᱣᱟ ᱵᱷᱤᱰᱤᱭᱳ ᱨᱮᱯᱮ ᱧᱮᱞ ᱠᱮᱫ ᱢᱟᱨᱤᱭᱟᱢ ᱦᱮᱢᱵᱨᱚᱢ ᱟᱨ ᱯᱚᱨᱤᱢᱟᱞ, ᱟᱨ ᱡᱟᱦᱟᱸᱭ ᱫᱚ ᱥᱮᱨᱮᱧ ᱠᱟᱫ ᱛᱟᱵᱚᱱᱟ ᱥᱴᱤᱯᱷᱟᱱ ᱴᱩᱰᱩ ᱟᱨ ᱥᱨᱮᱭᱟ ᱦᱟᱸᱥᱫᱟ, ᱟᱨ ᱱᱚᱣᱟ ᱵᱷᱤᱰᱤᱭᱳ ᱨᱮᱱ ᱰᱟᱭᱨᱮᱠᱴᱚᱨ ᱞᱮᱠᱟᱛᱮ ᱫᱮᱵᱨᱟᱡᱽ ᱥᱚᱨᱮᱱ, ᱟᱨ ᱢᱤᱣᱡᱤᱠ ᱫᱚ ᱮᱢ ᱠᱟᱫ ᱛᱟᱵᱚᱱᱟ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ ᱥᱟᱶᱛᱮ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟᱣ ᱠᱟᱫ ᱛᱟᱵᱚᱱ ᱚᱱᱤᱛᱟ ᱠᱩᱢᱟᱨᱤ, ᱟᱨ ᱡᱟᱦᱟᱸᱭ ᱫᱚ ᱮᱰᱤᱴ ᱠᱟᱫ ᱛᱟᱵᱚᱱ ᱫᱮᱵᱨᱟᱡᱽ ᱥᱚᱨᱮᱱ ᱥᱴᱩᱰᱤᱭᱳ ᱫᱩᱢᱠᱟ ᱥᱮᱫ ᱠᱷᱚᱱ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫ ᱛᱟᱵᱚᱱ ᱜᱩᱱᱩᱨ ᱜᱩᱱᱩᱨ᱾ ᱟᱨ ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱯᱚᱨᱤᱢᱟᱞ ᱦᱮᱢᱵᱨᱚᱢ ᱚᱯᱷᱤᱥᱤᱭᱟᱞ ᱨᱮ᱾ ᱟᱯᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱧᱟᱢᱚᱜ ᱛᱟᱵᱚᱱᱟ᱾ ᱟᱢ ᱞᱟᱹᱜᱤᱫ ᱫᱩᱞᱟᱹᱲ ᱛᱤᱱᱟᱹᱜ ᱢᱮᱱᱟᱜᱼᱟ ᱨᱮ ᱜᱟᱛᱮ, ᱟᱢ ᱞᱟᱹᱜᱤᱫ ᱫᱩᱞᱟᱹᱲ ᱛᱤᱱᱟᱹᱜ ᱢᱮᱱᱟᱜᱼᱟ ᱨᱮ ᱜᱟᱛᱮ, ᱟᱞᱚᱢ ᱠᱩᱞᱤᱧᱟ ᱢᱮᱥᱮᱡᱽ ᱠᱟᱛᱮ, ᱟᱞᱚᱢ ᱠᱩᱞᱤᱧᱟ ᱢᱮᱥᱮᱡᱽ ᱠᱟᱛᱮ᱾ मेरी बात सुनो ना, किसी से तुम कहो ना, ᱤᱧ ᱥᱤᱵᱤᱞᱟᱢ ᱜᱟᱛᱮ ᱛᱤᱨᱮ ᱡᱚᱜᱮ, ᱤᱧᱟᱹᱜ ᱫᱩᱞᱟᱹᱲ ᱫᱚ ᱜᱟᱛᱮ ᱯᱚᱨᱵᱟᱨ ᱞᱟᱹᱜᱤᱫ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚᱯᱮ ᱧᱮᱞ ᱠᱮᱫ ᱛᱟᱵᱚᱱ, ᱩᱱᱠᱤᱱ ᱫᱚᱠᱤᱱ ᱦᱩᱭᱩᱜ ᱠᱟᱱᱟ ᱨᱳᱢᱤᱭᱳ ᱵᱟᱥᱠᱮ ᱟᱨ ᱯᱩᱱᱟᱹᱢ ᱥᱚᱨᱮᱱ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟᱣ ᱠᱟᱫ ᱛᱟᱵᱚᱱ ᱫᱩᱞᱟᱹᱲ ᱩᱢᱩᱞ ᱯᱨᱚᱰᱟᱠᱥᱚᱱ ᱰᱟᱭᱨᱮᱠᱴᱚᱨ᱾ ᱟᱨ ᱱᱚᱣᱟ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱ ᱴᱮᱱᱟ ᱦᱮᱢᱵᱨᱚᱢ ᱟᱨ ᱫᱤᱱᱮᱥ ᱢᱟᱨᱟᱱᱰᱤ᱾ ᱟᱨ ᱡᱟᱦᱟᱸᱭ ᱫᱚ ᱢᱤᱣᱡᱤᱠ ᱮᱢ ᱠᱟᱫ ᱛᱟᱵᱚᱱ CS brothers. ᱟᱨ ᱡᱟᱦᱟᱸᱭ ᱫᱚ ᱱᱚᱣᱟ ᱥᱮᱨᱮᱧ ᱚᱞ ᱠᱟᱫ ᱛᱟᱵᱚᱱ, ᱩᱱᱤ ᱫᱚ ᱦᱩᱭᱩᱜ ᱠᱟᱱ ᱛᱟᱵᱚᱱᱟ ᱫᱤᱱᱮᱥ ᱢᱟᱨᱟᱱᱰᱤ᱾ ᱟᱨ ᱱᱚᱣᱟ ᱥᱮᱨᱮᱧ ᱨᱮᱱᱟᱜ ᱜᱟᱱᱟ ᱫᱚᱠᱚ ᱚᱞ ᱠᱟᱫ ᱯᱷᱚᱞᱳᱣᱟᱨ ᱫᱩᱞᱟᱹᱲ᱾ ᱟᱨ ᱱᱚᱣᱟ ᱵᱷᱤᱰᱤᱭᱳ ᱫᱚᱯᱮ ᱧᱮᱞ ᱧᱟᱢ ᱛᱟᱵᱚᱱᱟ ᱫᱩᱞᱟᱹᱲ ᱩᱢᱩᱞ ᱯᱨᱚᱰᱟᱠᱥᱚᱱ ᱪᱮᱱᱮᱞ ᱨᱮ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱞᱤᱥᱟᱹᱭ ᱞᱚᱥᱚᱭ ᱠᱩᱲᱤ ᱥᱟᱹᱲᱤᱢ ᱞᱟᱫᱮ, ᱦᱚᱲᱢᱚ ᱧᱮᱞᱚᱜ ᱛᱟᱢ ᱪᱟᱢᱠᱟ ᱪᱟᱢᱠᱤ᱾ ᱞᱤᱥᱟᱹᱭ ᱞᱚᱥᱚᱭ ᱠᱩᱲᱤ ᱥᱟᱹᱲᱤᱢ ᱞᱟᱫᱮ, ᱦᱚᱲᱢᱚ ᱧᱮᱞᱚᱜ ᱛᱟᱢ ᱪᱟᱢᱠᱟ ᱪᱟᱢᱠᱤ᱾ ᱦᱤᱨᱱᱤ ᱞᱮᱠᱟ ᱪᱟᱞ ᱟᱢᱟᱜ ᱯᱤᱯᱤᱲ ᱯᱤᱭᱟᱝ᱾ ᱟᱨ ᱱᱚᱣᱟ ᱱᱚᱣᱟ ᱵᱷᱤᱰᱤᱭᱳ ᱨᱮ ᱡᱟᱦᱟᱸᱭ ᱫᱚ ᱥᱮᱨᱮᱧ ᱠᱟᱜ ᱛᱟᱵᱚᱱᱟ ᱥᱴᱤᱯᱷᱟᱱ ᱴᱩᱰᱩ ᱟᱨ ᱢᱚᱧᱡᱩ ᱢᱩᱨᱢᱩ ᱥᱟᱶᱛᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱠᱟᱹᱢᱤ ᱟᱠᱟᱫ ᱛᱟᱵᱚᱱ ᱯᱚᱝᱠᱚᱡᱽ ᱢᱩᱨᱢᱩ ᱟᱨ ᱯᱟᱨᱩᱞ ᱦᱟᱸᱥᱫᱟ᱾ ᱟᱨ ᱢᱤᱭᱩᱡᱤᱠ ᱫᱚᱠᱚ ᱨᱮᱠᱚᱨᱰᱤᱝ ᱠᱟᱜ ᱛᱟᱵᱚᱱ ᱥᱴᱤᱯᱷᱟᱱ ᱥᱴᱩᱰᱤᱭᱳ ᱫᱩᱢᱠᱟ ᱥᱮᱫ ᱠᱷᱚᱱ᱾ ᱡᱟᱦᱟᱸᱭ ᱫᱚ ᱱᱚᱣᱟ ᱜᱟᱱᱟ ᱚᱞ ᱠᱟᱜ ᱛᱟᱵᱚᱱ ᱩᱱᱤ ᱫᱚ ᱥᱟᱭᱢᱮᱞ ᱢᱟᱨᱟᱱᱰᱤ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱞᱮᱠᱟ ᱯᱮ ᱧᱮᱞᱮ ᱠᱟᱱ ᱯᱚᱝᱠᱚᱡᱽ ᱢᱩᱨᱢᱩ ᱫᱟ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟᱣ ᱠᱟᱜ ᱛᱟᱵᱚᱱ ᱥᱟᱜᱮᱱ᱾ ᱟᱨ ᱱᱚᱣᱟ ᱵᱷᱤᱰᱤᱭᱳ ᱨᱮᱱᱟᱜ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱠᱟᱱᱟ ᱞᱮᱥᱚᱭ ᱞᱚᱥᱚᱭ ᱠᱩᱲᱤ ᱥᱟᱹᱲᱤ᱾ ᱟᱨ ᱱᱚᱣᱟ ᱵᱷᱤᱰᱤᱭᱳ ᱫᱚ ᱱᱤᱭᱟᱹ ᱭᱩᱴᱩᱵ ᱪᱮᱱᱮᱞ ᱯᱮ ᱧᱟᱢ ᱛᱟᱵᱚᱱᱟ ᱥᱟᱜᱮᱱ ᱥᱟᱱ ᱯᱨᱚᱰᱟᱠᱥᱚᱱ᱾ ᱟᱯᱮ ᱱᱚᱣᱟ ᱪᱮᱱᱮᱞ ᱰᱤᱥᱠᱨᱤᱯᱥᱚᱱ ᱞᱟᱛᱟᱨ ᱨᱮ ᱞᱤᱝᱠ ᱤᱧ ᱮᱢᱟ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱮ ᱵᱤᱭᱩᱴᱤ ᱠᱩᱲᱤ ᱚᱠᱟᱢ ᱪᱟᱞᱟᱜ ᱠᱟᱱ, ᱮ ᱨᱩᱯ ᱢᱟᱥᱛᱟᱱᱤ ᱚᱠᱟᱢ ᱪᱟᱞᱟᱜ ᱠᱟᱱ? ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱥᱮᱨᱮᱧ ᱠᱟᱜ ᱛᱟᱵᱚᱱ ᱨᱟᱦᱩᱞ ᱢᱩᱨᱢᱩ, ᱟᱨ ᱡᱟᱦᱟᱸ ᱫᱚ ᱱᱚᱣᱟ ᱜᱟᱱᱟ ᱨᱮᱠᱚᱨᱰᱤᱝ ᱠᱟᱱ ᱦᱮᱢᱵᱨᱚᱢ ᱥᱴᱩᱰᱤᱭᱳ ᱜᱳᱰᱰᱟ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱯᱚᱭᱥᱟ ᱮᱢ ᱠᱟᱜ ᱛᱟᱵᱚᱱ ᱥᱟᱱᱛᱟᱞᱤ ᱦᱤᱴᱥ ᱯᱨᱚᱰᱟᱠᱥᱚᱱ, ᱟᱨ ᱱᱚᱣᱟ ᱜᱟᱱᱟ ᱡᱟᱦᱟᱸᱭ ᱫᱚ ᱥᱟᱯᱲᱟᱣ ᱠᱟᱜ ᱛᱟᱵᱚᱱ ᱨᱟᱠᱮᱥ ᱥᱚᱨᱮᱱ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱯᱮ ᱧᱮᱞᱮ ᱠᱟᱱ ᱢᱟᱭᱥᱟᱢᱟᱹᱭ ᱦᱮᱢᱵᱨᱚᱢ ᱟᱨ ᱜᱟᱝᱜᱩ ᱦᱮᱢᱵᱨᱚᱢ, ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱᱟ ᱨᱟᱠᱮᱥ ᱥᱚᱨᱮᱱ, ᱟᱨ ᱱᱤᱭᱟᱹ ᱵᱷᱤᱰᱤᱭᱳ ᱨᱮᱱᱟᱜ ᱥᱮᱨᱮᱧ ᱫᱚᱠᱚ ᱫᱚᱦᱚ ᱠᱟᱜ ᱛᱟᱵᱚᱱᱟ ᱮ ᱵᱤᱭᱩᱴᱤ ᱠᱩᱲᱤ, ᱟᱨ ᱱᱤᱭᱟᱹ ᱵᱷᱤᱰᱤᱭᱳ ᱫᱚ ᱱᱚᱣᱟ ᱪᱮᱱᱮᱞ ᱨᱮᱯᱮ ᱧᱮᱞ ᱧᱟᱢᱟ ᱥᱟᱱᱛᱟᱞᱤ ᱦᱤᱴᱥ ᱯᱨᱚᱰᱟᱠᱥᱚᱱ᱾ ᱟᱯᱮ ᱱᱚᱣᱟ ᱪᱮᱱᱮᱞ ᱰᱤᱥᱠᱨᱤᱯᱥᱚᱱ ᱞᱟᱛᱟᱨ ᱨᱮ ᱪᱟᱞᱟᱣ ᱠᱟᱛᱮ ᱥᱟᱵᱥᱠᱨᱟᱭᱤᱵ ᱛᱟᱵᱚᱱ ᱯᱮ᱾